ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱡᱤᱥᱩ ᱢᱟᱹᱥᱤ ᱧᱩᱛᱩᱢ ᱛᱮ ᱡᱚᱦᱟᱨ᱾ ᱟᱥᱚᱜ ᱟᱹᱧ ᱡᱚᱛᱚ ᱠᱚ ᱵᱩᱜᱤ ᱟᱨ ᱱᱟᱯᱟᱭ ᱨᱮ ᱢᱮᱱᱟᱜ ᱯᱮᱭᱟ᱾ ᱱᱚᱣᱟ ᱢᱮᱥᱮᱡᱽ ᱢᱩᱪᱟᱹᱫ ᱫᱷᱟᱹᱵᱤᱡ ᱛᱮ ᱟᱸᱡᱚᱢ ᱛᱟᱵᱚᱱ ᱯᱮ ᱟᱨ ᱥᱟᱵᱥᱠᱨᱟᱭᱤᱵ ᱞᱟᱹᱜᱤᱫ ᱟᱞᱚᱵᱚᱱ ᱦᱤᱲᱤᱧ ᱢᱟ᱾ ᱱᱚᱣᱟ ᱫᱷᱟᱹᱨᱛᱤ ᱨᱮᱱ ᱯᱟᱹᱦᱤᱞ ᱢᱟᱱᱣᱟ ᱟᱫᱚᱢ ᱟᱨ ᱦᱚᱵᱟ ᱦᱚᱛᱮᱛᱮ ᱱᱚᱣᱟ ᱫᱷᱟᱹᱨᱛᱤ ᱨᱮ ᱢᱟᱱᱣᱟ ᱠᱚ ᱵᱷᱟᱹᱲ ᱮᱱᱟ ᱠᱚ ᱥᱩᱵᱩᱫ ᱥᱩᱵᱩᱫ᱾ ᱢᱮᱱᱠᱷᱟᱱ ᱯᱨᱚᱵᱷᱩ ᱫᱚ ᱫᱷᱟᱹᱨᱛᱤ ᱨᱮᱱ ᱢᱟᱱᱣᱟ ᱵᱮᱱᱟᱣ ᱠᱟᱛᱮ ᱩᱱᱤ ᱫᱚᱭ ᱠᱟᱥᱛᱟᱣ ᱮᱱᱟ ᱟᱨ ᱢᱚᱱᱮ ᱨᱮ ᱵᱷᱟᱵᱽᱱᱟ ᱮᱱᱟᱭ᱾ ᱟᱨ ᱩᱱ ᱚᱠᱛᱚ ᱨᱮ ᱫᱷᱟᱹᱨᱛᱤ ᱫᱚ ᱤᱥᱥᱚᱨ ᱥᱟᱢᱟᱝ ᱨᱮ ᱵᱟᱹᱲᱤᱡ ᱤᱫᱤᱭᱮᱱᱟ᱾ ᱫᱷᱟᱹᱨᱛᱤ ᱫᱚ ᱡᱳᱨ ᱡᱩᱞᱩᱢ ᱛᱮ ᱯᱮᱨᱮᱡ ᱮᱱᱟ᱾ ᱟᱨ ᱤᱥᱥᱚᱨ ᱫᱚ ᱱᱤᱴ ᱠᱮᱜᱼᱟᱭ ᱡᱮ ᱢᱟᱱᱣᱟ ᱠᱚᱫᱚᱧ ᱱᱟᱥᱟᱣ ᱠᱚᱣᱟ᱾ ᱩᱱ ᱚᱠᱛᱚ ᱨᱮ, ᱩᱱ ᱥᱚᱢᱚᱭ ᱨᱮ ᱱᱚᱦᱚ ᱧᱩᱛᱩᱢᱟᱱ ᱦᱚᱲᱮ ᱛᱟᱦᱮᱸ ᱞᱮᱱᱟᱭ᱾ ᱩᱱᱤ ᱫᱚ ᱫᱷᱚᱨᱚᱢ ᱦᱚᱲᱮ ᱛᱟᱦᱮᱸ ᱞᱮᱱᱟ᱾ ᱟᱨ ᱱᱚᱦᱚ ᱫᱚ ᱤᱥᱥᱚᱨ ᱛᱩᱞᱩᱡ ᱮ ᱫᱟᱬᱟᱱ ᱠᱟᱱ ᱛᱟᱦᱮᱸᱫ ᱟᱨ ᱤᱥᱥᱚᱨᱮ ᱵᱚᱛᱚᱨ ᱟᱠᱟᱫ ᱡᱤᱵᱚᱱᱮ ᱵᱤᱛᱟᱹᱣᱮᱫ ᱛᱟᱦᱮᱸᱫ᱾ ᱟᱨ ᱩᱱᱨᱮ ᱤᱥᱥᱚᱨ ᱫᱚ ᱡᱟᱦᱟᱡᱽ ᱵᱮᱱᱟᱣ ᱵᱟᱠᱷᱨᱟ ᱩᱱᱤ ᱫᱚᱭ ᱢᱮᱛᱟᱫ ᱫᱮᱭᱟ᱾ ᱟᱨ ᱟᱡᱨᱮᱱ ᱜᱷᱟᱨᱚᱸᱡᱽ ᱥᱟᱶᱛᱮ ᱟᱨ ᱡᱟᱱᱣᱟᱨ ᱪᱤᱯᱩᱨ ᱠᱚ ᱡᱚᱛᱚ ᱡᱮᱢᱚᱱᱮ ᱵᱟᱧᱪᱟᱣ ᱠᱚ ᱞᱟᱹᱜᱤᱫ ᱛᱮ ᱩᱱᱤ ᱫᱚ ᱦᱩᱠᱩᱢᱟᱫ ᱫᱮᱭᱟ᱾ ᱟᱨ ᱱᱚᱣᱟ ᱦᱚᱸᱭ ᱢᱮᱛᱟᱫ ᱫᱮᱭᱟ, ᱱᱚᱣᱟ ᱫᱷᱟᱹᱨᱛᱤ ᱨᱮᱱ ᱢᱟᱱᱣᱟ ᱠᱚ ᱟᱨ ᱯᱨᱚᱪᱟᱨ ᱞᱟᱹᱜᱤᱫ ᱮ ᱢᱮᱛᱟᱫ ᱠᱚᱣᱟ ᱡᱮ ᱤᱥᱥᱚᱨ ᱫᱚ ᱱᱚᱣᱟ ᱫᱷᱟᱹᱨᱛᱤᱭᱮ ᱮᱫᱨᱮ ᱠᱟᱣᱱᱟ ᱟᱨ ᱢᱤᱫ ᱫᱤᱱ ᱦᱤᱞᱳᱜ ᱡᱮ ᱱᱚᱣᱟ ᱫᱷᱟᱹᱨᱛᱤ ᱫᱚ ᱱᱟᱥᱟᱣᱟ ᱢᱮᱱᱛᱮ ᱩᱱᱠᱩ ᱢᱟᱱᱣᱟ ᱠᱚᱭ ᱢᱮᱛᱟ ᱠᱚ ᱛᱟᱦᱮᱸᱫ ᱩᱱ ᱚᱠᱛᱚ ᱨᱮᱱ ᱦᱚᱲ ᱠᱚ᱾ ᱢᱮᱱᱠᱷᱟᱱ ᱱᱚᱣᱟ ᱠᱟᱛᱷᱟ ᱩᱱᱠᱩ ᱵᱟᱠᱚ ᱟᱸᱡᱚᱢᱮᱫ ᱛᱟᱦᱮᱸᱫ ᱟᱨ ᱩᱱᱠᱩ ᱫᱚ ᱫᱤᱱᱟᱹᱢ ᱦᱤᱞᱳᱜ ᱜᱮ ᱠᱟᱹᱭ ᱨᱮ ᱡᱤᱵᱚᱱ ᱠᱚ ᱵᱤᱛᱟᱹᱣᱮᱫ ᱛᱟᱦᱮᱸᱫ᱾ ᱩᱱᱠᱩ ᱫᱚ ᱵᱟᱹᱲᱤᱡᱟᱜ ᱵᱟᱹᱲᱤᱡᱟᱜ ᱠᱟᱹᱢᱤ ᱨᱮᱠᱚ ᱞᱟᱵᱫᱷᱟᱹᱭ ᱠᱚ ᱛᱟᱦᱮᱸᱭᱮᱱᱟ᱾ ᱩᱱᱠᱩ ᱫᱚ ᱞᱟᱴ ᱜᱷᱟᱴ ᱨᱮᱠᱚ ᱛᱟᱦᱮᱸᱭᱮᱱᱟ᱾ ᱩᱱᱠᱩ ᱫᱚ ᱧᱩ ᱵᱩᱞᱩᱜ, ᱨᱟᱹᱥᱠᱟᱹ ᱨᱚᱢᱚᱡᱽ, ᱟᱭᱢᱟ ᱞᱮᱠᱟᱱᱟᱜ ᱵᱟᱹᱲᱤᱡᱟᱜ ᱨᱮᱠᱚ ᱛᱟᱦᱮᱸᱭᱮᱱᱟ᱾ ᱟᱨ ᱩᱱ ᱚᱠᱛᱚ ᱨᱮ ᱡᱟᱦᱟᱸ ᱠᱤ ᱱᱚᱦᱚᱣᱟᱜ ᱥᱚᱢᱚᱭ ᱨᱮ, ᱟᱨ ᱩᱱ ᱚᱠᱛᱚ ᱨᱮᱫᱚ ᱱᱚᱦᱚ ᱵᱟᱨᱚᱢᱵᱟᱨ ᱱᱚᱣᱟ ᱠᱟᱛᱷᱟᱭ ᱢᱮᱛᱟ ᱠᱚ ᱠᱟᱱ ᱛᱟᱦᱮᱸᱫ ᱡᱮ ᱤᱥᱥᱚᱨ ᱫᱚᱭ ᱮᱫᱨᱮ ᱠᱟᱱᱟ ᱢᱮᱱᱛᱮ᱾ ᱟᱯᱮ ᱛᱮᱦᱮᱧ ᱵᱷᱟᱜᱮᱭᱟᱜ ᱠᱟᱹᱢᱤ ᱨᱮ ᱛᱟᱦᱮᱱ ᱯᱮ, ᱟᱯᱮᱭᱟᱜ ᱢᱚᱱ ᱟᱹᱪᱩᱨ ᱛᱟᱯᱮ ᱟᱨ ᱟᱯᱮᱭᱟᱜ ᱫᱷᱚᱨᱚᱢ ᱠᱟᱹᱢᱤ ᱨᱮ ᱛᱟᱦᱮᱱ ᱯᱮ, ᱮᱱᱠᱷᱟᱱ ᱤᱥᱥᱚᱨ ᱦᱩᱭ ᱫᱟᱲᱮᱭᱟᱜᱼᱟ ᱟᱯᱮ ᱠᱚ ᱤᱠᱟᱹ ᱯᱮᱭᱟ᱾ ᱢᱮᱱᱠᱷᱟᱱ ᱱᱚᱣᱟ ᱠᱟᱛᱷᱟ ᱩᱱᱠᱩ ᱵᱟᱠᱚ ᱟᱸᱡᱚᱢᱮᱫ ᱛᱟᱦᱮᱸᱫ ᱟᱨ ᱱᱚᱦᱚᱣᱟᱜ ᱠᱟᱛᱷᱟ ᱵᱟᱨᱚᱢᱵᱟᱨ ᱵᱟᱨᱚᱢᱵᱟᱨ ᱩᱱᱠᱩ ᱦᱟᱹᱥᱤ ᱩᱰᱨᱟᱹᱣᱮᱫ ᱛᱟᱦᱮᱸᱫ ᱠᱚ ᱟᱨ ᱱᱚᱣᱟ ᱵᱟᱠᱚ ᱯᱟᱹᱛᱭᱟᱹᱜ ᱛᱟᱦᱮᱸᱫ ᱡᱮ ᱪᱮᱫ ᱞᱮᱠᱟᱛᱮ ᱤᱥᱥᱚᱨ ᱫᱚ ᱱᱚᱣᱟ ᱫᱷᱟᱹᱨᱛᱤᱭᱮ ᱢᱮᱴᱟᱣᱟ ᱢᱮᱱᱛᱮ᱾ ᱢᱮᱱᱠᱷᱟᱱ ᱩᱱᱠᱩ ᱫᱚ ᱥᱟᱱᱟᱢ ᱜᱷᱟᱹᱲᱤᱡ ᱜᱮ ᱤᱥᱥᱚᱨᱟᱜ ᱠᱟᱛᱷᱟ ᱠᱚ ᱵᱮᱵᱟᱛᱟᱣᱮᱫ ᱛᱟᱦᱮᱸᱫ᱾ ᱱᱚᱦᱚ ᱫᱚ 120 ᱵᱚᱨᱥᱚᱭ ᱯᱨᱚᱪᱟᱨ ᱠᱮᱜᱼᱟ ᱟᱨ ᱩᱱᱠᱩ ᱫᱚ ᱟᱡᱟᱜ ᱠᱟᱛᱷᱟ ᱠᱚ ᱦᱟᱹᱥᱤ ᱩᱰᱨᱟᱹᱣ ᱠᱮᱫ ᱛᱟᱭᱟ᱾ ᱩᱱᱠᱩ ᱠᱚ ᱵᱷᱟᱹᱵᱤ ᱠᱮᱜᱼᱟ ᱡᱮ ᱤᱥᱥᱚᱨ ᱫᱚ ᱱᱚᱝᱠᱟ ᱛᱤᱥ ᱨᱮᱦᱚᱸ ᱵᱟᱭ ᱠᱟᱹᱢᱤ ᱫᱟᱲᱮᱭᱟᱜᱼᱟ ᱢᱮᱱᱛᱮ᱾ ᱢᱮᱱᱠᱷᱟᱱ ᱥᱟᱹᱨᱤ ᱠᱟᱛᱷᱟ ᱯᱩᱨᱟᱹᱣᱮᱱᱟ, ᱢᱟᱱᱣᱟ ᱫᱚᱠᱚ ᱫᱟᱜ ᱛᱮᱠᱚ ᱜᱚᱡ ᱮᱱᱟ ᱠᱚ᱾ ᱥᱟᱱᱟᱢ ᱢᱟᱱᱣᱟ ᱠᱚ ᱜᱚᱡ ᱮᱱᱟ, ᱠᱮᱵᱚᱞ ᱱᱚᱦᱚ ᱟᱨ ᱟᱡ ᱨᱮᱱ ᱜᱷᱟᱨᱚᱸᱡᱽ ᱨᱮᱱ ᱠᱚᱠᱚ ᱵᱟᱧᱪᱟᱣ ᱮᱱᱟ, ᱟᱴ ᱡᱚᱱ ᱢᱟᱛᱨᱚ᱾ ᱟᱨ ᱩᱱᱠᱩ ᱨᱮᱱ ᱛᱮᱦᱮᱧ ᱡᱟᱦᱟᱸ ᱟᱵᱚ ᱥᱟᱱᱟᱢ ᱠᱚ ᱩᱱᱤ ᱠᱷᱚᱱᱟᱜ ᱜᱮᱵᱚ ᱦᱮᱡ ᱟᱠᱟᱱᱟ᱾ ᱟᱨ ᱚᱱᱟ ᱤᱫᱤ ᱠᱟᱛᱮ ᱛᱮᱦᱮᱧ ᱟᱵᱚ ᱥᱟᱱᱟᱢ ᱫᱷᱟᱹᱨᱛᱤ ᱨᱮ ᱟᱨ ᱢᱤᱫᱴᱟᱝ ᱚᱠᱛᱚ ᱥᱮᱴᱮᱨ ᱟᱠᱟᱱᱟ ᱡᱮ ᱵᱟᱭᱵᱮᱞᱮ ᱥᱚᱫᱚᱨᱟᱭ ᱡᱮ ᱱᱚᱣᱟ ᱫᱷᱟᱹᱨᱛᱤ ᱫᱚ ᱟᱨᱦᱚᱸ ᱫᱚᱦᱲᱟ ᱫᱷᱟᱣ ᱱᱚᱥᱴᱚᱭᱟ ᱟᱨ ᱩᱱ ᱨᱮᱫᱚ ᱥᱮᱸᱜᱮᱞ ᱛᱮ ᱱᱚᱥᱴᱚᱭᱟ᱾ ᱟᱨ ᱚᱱᱟ ᱱᱚᱥᱴᱚᱭᱮᱱ ᱯᱚᱨᱮᱛᱮ ᱠᱮᱵᱚᱞ ᱤᱥᱥᱚᱨᱟᱜ ᱨᱟᱡᱽ ᱥᱛᱷᱟᱯᱚᱱᱚᱜᱼᱟ ᱢᱮᱱᱛᱮ, ᱟᱨ ᱱᱟᱣᱟ ᱥᱮᱨᱢᱟ ᱟᱨ ᱱᱟᱣᱟ ᱫᱷᱟᱹᱨᱛᱤ ᱵᱮᱱᱟᱣᱟ ᱢᱮᱱᱛᱮ᱾ ᱟᱨ ᱚᱱᱟ ᱤᱫᱤ ᱠᱟᱛᱮ ᱛᱮᱦᱮᱧ ᱥᱟᱱᱟᱢ ᱢᱟᱱᱣᱟ ᱠᱚᱴᱷᱮᱱ ᱢᱤᱫᱴᱟᱝ ᱵᱷᱟᱜᱮ ᱥᱚᱢᱵᱟᱫ ᱯᱨᱚᱪᱟᱨᱚᱜ ᱠᱟᱱᱟ ᱡᱮ ᱩᱱ ᱚᱠᱛᱚ ᱨᱮ ᱡᱟᱦᱟᱸ ᱞᱮᱠᱟ ᱱᱚᱦᱚᱣᱟᱜ ᱥᱚᱢᱚᱭ ᱨᱮ ᱢᱮᱛᱟᱜ ᱠᱚᱣᱟᱭ ᱡᱮ ᱡᱟᱦᱟᱡᱽ ᱨᱮ ᱵᱚᱞᱚᱱ ᱯᱮ, ᱵᱟᱝᱢᱟ ᱫᱷᱟᱹᱨᱛᱤ ᱫᱚ ᱱᱟᱥᱟᱣᱟᱭ ᱫᱟᱜ ᱛᱮ, ᱟᱨ ᱡᱟᱦᱟᱡᱽ ᱜᱮ ᱢᱤᱫᱴᱟᱝ ᱠᱮᱵᱚᱞ ᱩᱯᱟᱭ ᱠᱟᱱᱟ᱾ ᱢᱮᱱᱠᱷᱟᱱ ᱩᱱ ᱚᱠᱛᱚ ᱨᱮ ᱡᱟᱦᱟᱸ ᱞᱮᱠᱟ ᱱᱚᱦᱚᱣᱟᱜ ᱠᱟᱛᱷᱟ ᱵᱟᱠᱚ ᱵᱤᱥᱥᱟᱹᱥᱟᱜᱼᱟ, ᱱᱤᱛᱚᱜ ᱚᱠᱛᱚ ᱨᱮ ᱚᱱᱠᱟᱜᱮ ᱵᱟᱭᱵᱮᱞ ᱡᱟᱦᱟᱸᱭ ᱨᱚᱲᱮᱫᱼᱟ, ᱡᱤᱥᱩ ᱢᱟᱹᱥᱤ ᱡᱟᱦᱟᱸᱭ ᱨᱚᱲᱮᱫᱼᱟ, ᱚᱱᱟ ᱵᱟᱠᱚ ᱵᱤᱥᱥᱟᱹᱥᱟᱜ ᱠᱟᱱᱟ, ᱵᱟᱠᱚ ᱯᱟᱹᱛᱭᱟᱹᱜ ᱠᱟᱱᱟ᱾ ᱡᱚᱛᱚ ᱠᱷᱚᱱᱟᱜ ᱫᱩᱠ ᱨᱮᱭᱟᱜ ᱠᱟᱛᱷᱟ ᱫᱚ ᱱᱚᱣᱟ ᱠᱟᱱᱟ᱾ ᱢᱮᱱᱠᱷᱟᱱ ᱥᱟᱥᱛᱨᱚ, ᱡᱟᱦᱟᱸ ᱠᱤ ᱥᱚᱱᱚᱛ ᱯᱩᱛᱷᱤ ᱵᱟᱭᱵᱮᱞ, ᱱᱚᱣᱟ ᱠᱟᱛᱷᱟᱭ ᱨᱚᱲ ᱠᱟᱜᱼᱟ ᱫᱚᱥᱟᱨ ᱯᱟᱛᱨᱟᱥ 3 ᱨᱮᱭᱟᱜ 7 ᱨᱮ, ᱢᱮᱱᱠᱷᱟᱱ ᱱᱤᱛ ᱢᱮᱱᱟᱜ ᱥᱮᱨᱢᱟ ᱠᱚ ᱟᱨ ᱫᱷᱟᱹᱨᱛᱤ ᱫᱚ ᱤᱥᱥᱚᱨᱟᱜ ᱤᱱᱟᱹ ᱠᱟᱛᱷᱟ ᱛᱮ ᱥᱮᱸᱜᱮᱞ ᱞᱟᱹᱜᱤᱫ ᱫᱚᱦᱚ ᱦᱟᱛᱟᱲ ᱟᱠᱟᱱᱟ ᱟᱨ ᱵᱤᱪᱟᱹᱨ ᱫᱤᱱ ᱦᱟᱹᱵᱤᱡ ᱡᱚᱜᱟᱣ ᱟᱠᱟᱱᱟ, ᱡᱮᱢᱚᱱ ᱠᱟᱹᱭ ᱦᱚᱲ ᱠᱚ ᱱᱚᱥᱴᱚᱜ᱾ ᱟᱨ ᱱᱚᱣᱟ ᱦᱚᱸ ᱚᱞ ᱟᱠᱟᱱᱟ, ᱩᱱᱨᱮ ᱥᱮᱨᱢᱟ ᱫᱚ ᱦᱟᱲ ᱦᱟᱲ ᱥᱟᱰᱮ ᱛᱩᱞᱩᱡ ᱯᱟᱨᱚᱢ ᱠᱟᱛᱮ ᱪᱷᱟᱱᱚᱜᱼᱟ᱾ ᱢᱩᱞ ᱡᱤᱱᱤᱥ ᱠᱚᱫᱚ ᱛᱟᱹᱯᱤᱥ ᱮᱞᱟᱝ ᱛᱮ ᱜᱟᱞᱟᱣ ᱪᱟᱵᱟᱜᱼᱟ᱾ ᱫᱷᱟᱹᱨᱛᱤ ᱟᱨ ᱚᱱᱟᱨᱮ ᱢᱮᱱᱟᱜ ᱠᱚ ᱥᱩᱫᱷᱟᱹ ᱞᱚ ᱪᱟᱵᱟᱜᱼᱟ᱾ ᱱᱤᱛᱚᱜ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱢᱟᱱᱣᱟ ᱟᱹᱠᱤᱞ ᱜᱮᱭᱟᱱ ᱛᱮ ᱵᱮᱱᱟᱣ ᱟᱠᱟᱱ ᱯᱟᱠᱟ ᱫᱚᱱᱟᱞ ᱴᱷᱮᱱ ᱮᱛᱚᱦᱚᱵ ᱠᱟᱛᱮ ᱡᱚᱛᱚ ᱯᱨᱚᱠᱟᱨ ᱡᱟᱦᱟᱸ ᱛᱤᱱᱟᱹᱜ ᱵᱟᱧᱪᱟᱣ ᱥᱟᱢᱚᱜᱨᱤ, ᱡᱚᱛᱚ ᱞᱮᱠᱟᱱᱟᱜ ᱛᱮᱦᱮᱧ ᱜᱚᱡᱚᱜ ᱥᱟᱢᱚᱜᱨᱤ ᱴᱷᱮᱱ ᱠᱷᱚᱱᱟᱜ ᱮᱛᱚᱦᱚᱵ ᱠᱟᱛᱮ ᱥᱟᱱᱟᱢᱟᱜ ᱢᱤᱥᱟᱭᱤᱞ ᱴᱷᱮᱱ ᱠᱷᱚᱱᱟᱜ ᱮᱛᱚᱦᱚᱵ ᱠᱟᱛᱮ ᱡᱟᱦᱟᱸ ᱱᱚᱣᱟ ᱫᱷᱟᱹᱨᱛᱤ ᱨᱮᱵᱚᱱ ᱧᱮᱞᱮᱜᱼᱟ, ᱱᱚᱣᱟ ᱫᱚ ᱢᱤᱫ ᱫᱤᱱ ᱦᱤᱞᱳᱜ ᱥᱮᱸᱜᱮᱞ ᱛᱮ ᱟᱨ ᱪᱟᱵᱟᱜᱼᱟ ᱢᱮᱱᱛᱮ, ᱟᱨ ᱥᱮᱸᱜᱮᱞ ᱛᱮ ᱱᱚᱣᱟ ᱫᱚ ᱱᱚᱥᱴᱚᱜᱼᱟ᱾ ᱢᱮᱱᱠᱷᱟᱱ ᱚᱱᱟ ᱞᱟᱹᱜᱤᱫ ᱛᱮ ᱤᱥᱥᱚᱨ ᱵᱟᱵᱟ ᱢᱤᱫᱴᱟᱝ ᱠᱟᱛᱷᱟ ᱟᱵᱚ ᱥᱟᱱᱟᱢ ᱦᱚᱲ ᱠᱚ ᱴᱷᱮᱱᱮ ᱵᱷᱟᱜᱮ ᱥᱚᱢᱵᱟᱫ ᱞᱮᱠᱟᱛᱮ ᱩᱱᱤ ᱫᱚ ᱡᱟᱹᱦᱤᱨ ᱟᱠᱟᱫᱼᱟ ᱡᱮ ᱠᱮᱵᱚᱞ ᱢᱤᱫᱴᱟᱝ ᱜᱮ ᱢᱟᱫᱽᱫᱷᱚᱢ ᱠᱟᱱᱟ ᱛᱮᱦᱮᱧ ᱡᱟᱭᱡᱩᱜᱽ ᱫᱷᱟᱹᱵᱤᱡ ᱤᱥᱥᱚᱨ ᱥᱟᱶ ᱛᱟᱦᱮᱱ ᱞᱟᱹᱜᱤᱫ ᱛᱮ, ᱵᱟᱝᱢᱟ ᱡᱟᱭᱡᱩᱜᱽ ᱥᱮᱨᱢᱟ ᱨᱟᱡᱽ ᱨᱮ ᱛᱟᱦᱮᱱ ᱞᱟᱹᱜᱤᱫ ᱛᱮ, ᱵᱟᱝᱢᱟ ᱡᱟᱭᱡᱩᱜᱽ ᱢᱤᱫᱴᱟᱝ ᱥᱟᱱᱛᱤ ᱥᱩᱞᱩᱠ ᱡᱤᱵᱚᱱ ᱨᱮ ᱛᱟᱦᱮᱱ ᱞᱟᱹᱜᱤᱫ ᱛᱮ ᱠᱮᱵᱚᱞ ᱡᱤᱥᱩ ᱜᱮ ᱢᱟᱫᱽᱫᱷᱚᱢ ᱠᱟᱱᱟᱭ᱾ ᱟᱨ ᱚᱱᱟ ᱞᱟᱹᱜᱤᱫ ᱛᱮ ᱠᱷᱩᱫ ᱡᱤᱥᱩ ᱢᱟᱹᱥᱤ 2000 ᱵᱚᱨᱥᱚ ᱞᱟᱦᱟᱨᱮ ᱦᱮᱡ ᱠᱟᱛᱮ ᱱᱚᱣᱟ ᱫᱷᱟᱹᱨᱛᱤ ᱨᱮ ᱥᱟᱹᱨᱤᱭᱟᱜ ᱮ ᱥᱚᱫᱚᱨ ᱠᱮᱜᱼᱟ᱾ ᱟᱨ ᱟᱵᱚᱣᱟᱜ ᱯᱟᱯ ᱠᱚ ᱞᱟᱹᱜᱤᱫ ᱛᱮ, ᱟᱵᱚᱣᱟᱜ ᱠᱟᱹᱭ ᱡᱮᱢᱚᱱ ᱟᱵᱚ ᱠᱚ ᱤᱠᱟᱹ ᱞᱟᱹᱜᱤᱫ ᱛᱮ, ᱟᱨ ᱟᱵᱚ ᱠᱚ ᱛᱤᱥ ᱨᱮᱦᱚᱸ ᱤᱥᱥᱚᱨ ᱥᱟᱶ ᱟᱵᱚᱣᱟᱜ ᱥᱟᱹᱜᱟᱹᱭ ᱵᱟᱵᱚ ᱡᱚᱲᱟᱣ ᱫᱟᱲᱮᱭᱟᱜᱼᱟ, ᱚᱱᱟ ᱤᱫᱤ ᱠᱟᱛᱮ ᱡᱤᱥᱩ ᱢᱟᱹᱥᱤ ᱦᱮᱡ ᱮᱱᱟᱭ᱾ ᱤᱥᱥᱚᱨ ᱠᱟᱛᱮ ᱩᱱᱤ ᱫᱚ ᱢᱟᱱᱣᱟ ᱮᱱᱟᱭ᱾ ᱟᱨ ᱩᱱᱤ ᱫᱚ ᱠᱨᱩᱥ ᱠᱟᱴ ᱨᱮ ᱟᱵᱚᱣᱟᱜ ᱥᱟᱱᱟᱢ ᱠᱟᱹᱭ ᱠᱚ ᱤᱫᱤ ᱠᱮᱜᱼᱟ, ᱟᱵᱚᱣᱟᱜ ᱥᱟᱱᱟᱢ ᱯᱟᱯ ᱠᱚ᱾ ᱩᱱᱤ ᱫᱚ ᱤᱥᱥᱚᱨᱟᱜ ᱡᱟᱦᱟᱸ ᱮᱫᱨᱮ, ᱚᱱᱟ ᱫᱚ ᱟᱵᱚ ᱛᱩᱞᱩᱡ ᱛᱮ ᱛᱟᱦᱮᱸ ᱞᱮᱱᱟ, ᱚᱱᱟ ᱫᱚ ᱠᱷᱩᱫ ᱱᱤᱡᱮ ᱜᱮ ᱩᱱᱤ ᱫᱚᱭ ᱜᱚᱜ ᱠᱮᱜᱼᱟ ᱟᱨ ᱚᱱᱟ ᱫᱚᱭ ᱦᱟᱛᱟᱣ ᱠᱮᱜᱼᱟ᱾ ᱠᱨᱩᱥ ᱠᱟᱴ ᱨᱮ ᱟᱡᱟᱜ ᱫᱩᱞᱟᱹᱲ ᱥᱚᱫᱚᱨ ᱥᱟᱶ ᱥᱟᱶᱛᱮ ᱟᱵᱚ ᱯᱨᱚᱛᱤ ᱟᱨ ᱤᱥᱥᱚᱨᱟᱜ ᱮᱫᱨᱮ ᱚᱱᱟ ᱨᱮᱫᱚ ᱥᱚᱫᱚᱨ ᱠᱮᱜᱼᱟ᱾ ᱤᱥᱥᱚᱨᱟᱜ ᱮᱫᱨᱮ ᱚᱸᱰᱮ ᱧᱮᱞᱚᱜᱚᱜᱼᱟ ᱡᱮ ᱠᱨᱩᱥ ᱠᱟᱴ ᱨᱮ ᱟᱵᱚᱣᱟᱜ ᱯᱟᱯ ᱤᱫᱤ ᱠᱟᱛᱮ ᱡᱟᱦᱟᱸ ᱞᱮᱠᱟ ᱠᱨᱩᱥ ᱨᱮ ᱮᱱᱛᱮ ᱡᱤᱥᱩ ᱢᱟᱹᱥᱤ ᱥᱟᱥᱮᱛ ᱮ ᱦᱟᱛᱟᱣ ᱟᱠᱟᱫ, ᱚᱱᱟ ᱫᱚ ᱥᱟᱱᱟᱢᱟᱜ ᱟᱵᱚᱣᱟᱜ ᱛᱟᱦᱮᱸ ᱞᱮᱱᱟ᱾ ᱢᱮᱱᱠᱷᱟᱱ ᱚᱱᱟ ᱠᱟᱛᱷᱟ ᱜᱮ ᱛᱮᱦᱮᱧ, ᱚᱱᱟ ᱵᱷᱟᱜᱮ ᱥᱚᱢᱵᱟᱫ ᱜᱮ ᱛᱮᱦᱮᱧ ᱢᱟᱱᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱛᱮᱦᱮᱧ ᱵᱷᱟᱜᱮ ᱥᱚᱢᱵᱟᱫ ᱢᱤᱪᱷᱟᱹ ᱠᱟᱱᱟ ᱢᱮᱱᱛᱮ ᱠᱚ ᱨᱚᱲᱮᱫᱼᱟ᱾ ᱡᱤᱥᱩ ᱢᱟᱹᱥᱤ ᱤᱥᱥᱚᱨ ᱜᱮ ᱵᱟᱝ ᱠᱟᱱᱟ ᱢᱮᱱᱛᱮ ᱠᱚ ᱨᱚᱲᱮᱫᱼᱟ᱾ ᱵᱟᱭᱵᱮᱞ ᱠᱳᱱᱳ ᱥᱟᱹᱨᱤᱭᱟᱜ ᱵᱟᱹᱱᱩᱜ ᱟᱹᱱᱤᱡ, ᱱᱚᱣᱟ ᱠᱚᱞᱯᱚᱱᱟ ᱠᱟᱹᱦᱱᱤ ᱢᱮᱱᱛᱮ ᱠᱚ ᱨᱚᱲᱮᱫᱼᱟ, ᱢᱮᱱᱠᱷᱟᱱ ᱥᱟᱹᱨᱤ ᱠᱟᱛᱷᱟ ᱠᱟᱱᱟ ᱱᱚᱣᱟ᱾ ᱵᱚᱭᱦᱟ ᱠᱚ, 10 ᱵᱚᱨᱥᱚ ᱦᱩᱭᱱᱟ ᱤᱧ ᱱᱚᱣᱟ ᱠᱟᱛᱷᱟᱧ ᱯᱟᱲᱦᱟᱣᱮᱫᱼᱟ, ᱵᱟᱭᱵᱮᱞ ᱱᱚᱣᱟᱧ ᱯᱟᱲᱦᱟᱣᱮᱫᱼᱟ, ᱢᱮᱱᱠᱷᱟᱱ ᱱᱤᱛ ᱫᱷᱟᱹᱵᱤᱡ ᱛᱮ ᱠᱟᱞᱯᱚᱱᱤᱠ ᱞᱮᱠᱟ ᱢᱤᱫᱴᱟᱝ ᱵᱤᱥᱚᱭ ᱟᱹᱣᱨᱤᱧ ᱧᱟᱢᱟ, ᱥᱮ ᱢᱤᱪᱷᱟᱹ ᱞᱮᱠᱟᱱ ᱚᱱᱠᱟ ᱵᱤᱥᱚᱭ ᱜᱮ ᱵᱟᱹᱱᱩᱜ᱾ ᱱᱚᱰᱮ ᱡᱟᱦᱟᱸ ᱛᱤᱱᱟᱹᱜ ᱚᱞ ᱟᱠᱟᱱᱟ, ᱢᱟᱱᱣᱟ ᱥᱚᱢᱯᱩᱨᱱᱚ ᱤᱛᱤᱦᱟᱥ ᱚᱞ ᱟᱠᱟᱱᱟ, ᱢᱟᱱᱣᱟ ᱚᱠᱟ ᱞᱮᱠᱟᱛᱮ ᱤᱥᱥᱚᱨ ᱥᱟᱶᱛᱮ ᱥᱟᱹᱜᱟᱹᱭ ᱡᱚᱲᱟᱣ ᱠᱟᱛᱮ ᱪᱮᱫ ᱜᱟᱹᱞᱛᱤ ᱟᱨ ᱪᱮᱫ ᱵᱷᱩᱞ ᱤᱫᱤ ᱠᱟᱛᱮ ᱛᱮᱦᱮᱧ ᱢᱟᱱᱣᱟ ᱟᱡᱟᱜ ᱡᱤᱵᱚᱱ ᱨᱮ ᱛᱮᱦᱮᱧ ᱱᱤᱱᱟᱹᱜ ᱢᱟᱨᱟᱝ ᱵᱤᱯᱚᱫ ᱠᱚᱭ ᱥᱟᱢᱱᱟᱭᱮᱫᱼᱟ, ᱚᱱᱟ ᱥᱟᱱᱟᱢᱟᱜ ᱵᱤᱥᱚᱭ ᱵᱟᱭᱵᱮᱞᱮ ᱨᱚᱲᱟ᱾ ᱟᱨ ᱚᱱᱟ ᱨᱮᱭᱟᱜ ᱥᱚᱢᱟᱫᱷᱟᱱ ᱦᱚᱸᱭ ᱮᱢ ᱟᱠᱟᱫ ᱡᱮ ᱢᱟᱱᱣᱟ ᱪᱮᱫ ᱮ ᱪᱤᱠᱟᱹ ᱞᱮᱠᱷᱟᱱ ᱩᱱᱤ ᱫᱚ ᱡᱟᱭᱡᱩᱜᱽ ᱤᱥᱥᱚᱨ ᱥᱟᱶ ᱟᱡᱟᱜ ᱥᱟᱹᱜᱟᱹᱭ ᱡᱚᱲᱟᱣ ᱠᱟᱛᱮ ᱩᱱᱤ ᱫᱚ ᱡᱟᱭᱡᱩᱜᱽ ᱡᱤᱭᱚᱱᱮ ᱧᱟᱢᱟ, ᱡᱟᱭᱡᱩᱜᱽ ᱵᱟᱧᱪᱟᱣ ᱮ ᱛᱟᱦᱮᱱᱟ᱾ ᱟᱹᱰᱤᱜᱟᱱ ᱦᱚᱲ ᱛᱮᱦᱮᱧ ᱠᱚ ᱢᱮᱱᱟ ᱡᱮ ᱱᱚᱣᱟ ᱡᱤᱵᱚᱱ ᱱᱚᱥᱴᱚ ᱞᱮᱠᱷᱟᱱ ᱟᱨ ᱢᱤᱫᱴᱮᱱ ᱡᱤᱵᱚᱱ ᱨᱮ ᱟᱵᱚᱣᱟᱜ ᱮᱱᱛᱮ ᱡᱚᱲᱟᱜᱼᱟ, ᱟᱛᱢᱟ ᱡᱚᱲᱟᱜᱼᱟ ᱢᱮᱱᱛᱮ᱾ ᱢᱮᱱᱠᱷᱟᱱ ᱥᱟᱹᱨᱤ ᱠᱟᱛᱷᱟ ᱱᱚᱣᱟ ᱠᱟᱱᱟ ᱡᱮ ᱢᱟᱹᱱᱢᱤ ᱫᱚ ᱢᱤᱫ ᱡᱮᱠᱷᱟᱭ ᱜᱩᱡᱩᱜᱼᱟ ᱟᱨ ᱢᱤᱫ ᱡᱮᱠᱷᱟ ᱵᱤᱪᱟᱹᱨ ᱥᱤᱝᱦᱟᱥᱚᱱ ᱨᱮ ᱩᱱᱤ ᱛᱤᱸᱜᱩᱱᱟ᱾ ᱟᱨ ᱡᱩᱫᱤ ᱛᱮᱦᱮᱧ ᱚᱠᱚᱭ ᱡᱤᱥᱩ ᱢᱟᱹᱥᱤ ᱨᱮ ᱵᱟᱹᱱᱩᱜ ᱠᱚᱣᱟ, ᱩᱱᱠᱩ ᱫᱚ ᱵᱤᱪᱟᱹᱨ ᱥᱤᱝᱦᱟᱥᱚᱱ ᱨᱮ ᱡᱮᱛᱮ ᱵᱮᱲᱮ ᱠᱚ ᱛᱤᱸᱜᱩᱱᱟ, ᱩᱱᱠᱩ ᱞᱟᱹᱜᱤᱫ ᱛᱮ ᱵᱟᱧᱪᱟᱣ ᱞᱟᱹᱜᱤᱫ ᱛᱮ ᱚᱠᱚᱭ ᱦᱚᱸ ᱵᱟᱠᱚ ᱛᱟᱦᱮᱱᱟ᱾ ᱢᱮᱱᱠᱷᱟᱱ ᱡᱮᱛᱮ ᱵᱮᱲᱮ ᱡᱤᱥᱩ ᱢᱟᱹᱥᱤ ᱨᱮᱵᱚ ᱦᱤᱡᱩᱜ ᱠᱟᱱᱟ, ᱟᱨ ᱩᱱᱤ ᱫᱚ ᱩᱱ ᱡᱚᱠᱷᱟᱜ ᱫᱚ ᱩᱱᱤ ᱛᱟᱦᱮᱱᱟᱭ᱾ ᱪᱮᱫᱟᱜ ᱥᱮ ᱡᱤᱥᱩ ᱢᱟᱹᱥᱤ ᱟᱵᱚ ᱠᱚᱵᱚ ᱟᱡ ᱨᱮᱵᱚ ᱯᱟᱹᱛᱭᱟᱹᱜ ᱠᱟᱱᱟ, ᱡᱮᱛᱮ ᱵᱮᱲᱮ ᱩᱱᱤ ᱫᱚ ᱮᱰᱵᱷᱳᱠᱮᱴ ᱞᱮᱠᱟ ᱛᱟᱦᱮᱱᱟ᱾ ᱩᱱᱤᱭᱟᱜ ᱥᱟᱱᱟᱢᱟᱜ ᱠᱟᱹᱭ ᱠᱚ ᱩᱱ ᱡᱚᱠᱷᱟᱜ ᱟᱵᱚᱣᱟᱜ ᱵᱟᱭ ᱞᱮᱠᱷᱟᱭᱟ᱾ ᱟᱵᱚ ᱠᱚᱫᱚ ᱢᱤᱫᱴᱟᱝ ᱟᱡ ᱨᱮᱱ ᱜᱤᱫᱽᱨᱟᱹ ᱞᱮᱠᱟᱭ ᱧᱮᱞ ᱵᱚᱣᱟ᱾ ᱟᱨ ᱩᱱ ᱚᱠᱛᱚ ᱨᱮ ᱟᱵᱚ ᱵᱤᱪᱟᱹᱨ ᱮᱱ ᱯᱚᱨᱮᱛᱮ ᱟᱵᱚ ᱫᱚ ᱡᱟᱭᱡᱩᱜᱽ ᱥᱮᱨᱢᱟ ᱥᱤᱝᱦᱟᱥᱚᱱ ᱥᱟᱞᱟᱜ ᱛᱮ ᱤᱥᱥᱚᱨ ᱥᱟᱶᱛᱮ ᱟᱵᱚ ᱵᱚ ᱛᱟᱦᱮᱱᱟ᱾ ᱱᱚᱣᱟ ᱥᱟᱹᱨᱤ ᱠᱟᱛᱷᱟ, ᱱᱚᱣᱟ ᱫᱚ ᱠᱳᱱᱳ ᱮᱲᱮ ᱠᱟᱞᱯᱚᱱᱤᱠ ᱠᱟᱛᱷᱟ ᱦᱚᱸ ᱵᱟᱝ ᱠᱟᱱᱟ᱾ ᱠᱷᱩᱫ ᱱᱚᱣᱟ ᱤᱥᱥᱚᱨ, ᱠᱷᱩᱫ ᱡᱤᱥᱩ ᱢᱟᱹᱥᱤ ᱱᱚᱣᱟ ᱠᱟᱛᱷᱟᱭ ᱥᱚᱫᱚᱨ ᱟᱠᱟᱫ᱾ ᱟᱨ ᱡᱚᱦᱚᱱ 3:36 ᱨᱮ ᱱᱚᱣᱟ ᱠᱟᱛᱷᱟᱭ ᱨᱚᱲᱟ, ᱡᱩᱫᱤ ᱛᱮᱦᱮᱧ ᱡᱤᱥᱩ ᱢᱟᱹᱥᱤ ᱵᱟᱵᱚ ᱟᱯᱱᱟᱨᱮ ᱠᱟᱱᱟ, ᱚᱠᱚᱭ ᱦᱚᱯᱚᱱ ᱨᱮ ᱵᱟᱝᱢᱟ ᱡᱤᱥᱩ ᱢᱟᱹᱥᱤ ᱨᱮ ᱯᱟᱹᱛᱭᱟᱹᱣ ᱟᱠᱟᱱ, ᱩᱱᱤ ᱫᱚ ᱡᱟᱭᱡᱩᱜᱽ ᱡᱤᱭᱚᱱᱮ ᱧᱟᱢᱟ᱾ ᱢᱮᱱᱠᱷᱟᱱ ᱚᱠᱚᱭ ᱦᱚᱯᱚᱱ ᱨᱮ ᱵᱟᱝᱢᱟ ᱡᱤᱥᱩ ᱢᱟᱹᱥᱤ ᱨᱮ ᱯᱟᱹᱛᱭᱟᱹᱣ ᱵᱟᱹᱱᱩᱜ ᱠᱷᱟᱱ, ᱩᱱᱤ ᱫᱚ ᱡᱤᱭᱚᱱ ᱛᱤᱥ ᱦᱚᱸ ᱵᱟᱭ ᱧᱮᱞᱟ, ᱢᱮᱱᱠᱷᱟᱱ ᱤᱥᱚᱨᱟᱜ ᱮᱫᱨᱮ ᱫᱚ ᱩᱱᱤ ᱨᱮ ᱛᱟᱦᱮᱸ ᱤᱫᱤᱜᱼᱟ᱾ ᱤᱥᱚᱨᱟᱜ ᱮᱫᱨᱮ ᱩᱱᱤ ᱨᱮ ᱛᱟᱦᱮᱱᱟ᱾ ᱛᱮᱦᱮᱧ ᱤᱥᱚᱨᱟᱜ ᱮᱫᱨᱮ ᱫᱚ ᱚᱸᱰᱮ ᱵᱚ ᱧᱟᱢᱟ, ᱚᱠᱟ ᱨᱮᱫᱚ ᱵᱟᱭᱵᱮᱞᱮ ᱥᱚᱫᱚᱨᱟᱭ ᱡᱮ ᱱᱚᱨᱚᱠ, ᱡᱟᱦᱟᱸ ᱠᱤ ᱫᱚᱥᱟᱨ ᱜᱩᱡᱩᱜ, ᱚᱸᱰᱮ ᱫᱚ ᱡᱟᱭᱡᱩᱜᱽ ᱥᱟᱥᱮᱛ, ᱱᱚᱨᱚᱠ, ᱡᱟᱦᱟᱸ ᱠᱤ ᱥᱮᱸᱜᱮᱞ ᱛᱮ, ᱜᱚᱱᱫᱷᱚᱠ ᱨᱮᱭᱟᱜ ᱥᱮᱸᱜᱮᱞ ᱛᱮ ᱯᱮᱨᱮᱡ ᱟᱠᱟᱱ ᱡᱟᱭᱜᱟ ᱨᱮ ᱢᱟᱹᱱᱢᱤ ᱥᱟᱥᱮᱛᱮ ᱡᱚᱢᱟ᱾ ᱟᱨ ᱚᱸᱰᱮ ᱫᱚ ᱮᱠᱷᱮᱱ ᱵᱟᱹᱲᱤᱡ ᱠᱚᱜᱮ ᱠᱚ ᱛᱟᱦᱮᱱᱟ, ᱵᱟᱹᱲᱤᱡ ᱠᱚᱜᱮ ᱠᱚ ᱛᱟᱦᱮᱱᱟ, ᱡᱟᱦᱟᱸᱭ ᱠᱚ ᱱᱚᱣᱟ ᱫᱷᱟᱹᱨᱛᱤ ᱨᱮ ᱥᱟᱹᱨᱤ ᱞᱮᱠᱟᱛᱮ ᱤᱥᱚᱨᱟᱜ ᱥᱟᱱᱟ ᱞᱮᱠᱟᱛᱮ ᱵᱟᱠᱚ ᱡᱤᱵᱚᱱ ᱠᱷᱮᱢᱟᱣ ᱟᱠᱟᱫᱼᱟ ᱟᱨ ᱥᱟᱹᱨᱤ ᱤᱥᱚᱨ ᱵᱟᱠᱚ ᱢᱟᱱᱟᱣ ᱟᱠᱟᱫᱮᱭᱟ, ᱚᱱᱠᱟᱱ ᱠᱚᱣᱟᱜ ᱡᱟᱭᱜᱟ ᱚᱸᱰᱮ ᱦᱩᱭᱩᱜᱼᱟ᱾ ᱟᱨ ᱚᱠᱚᱭ ᱫᱚ ᱥᱟᱹᱨᱤ ᱤᱥᱚᱨ ᱵᱤᱨᱩᱫᱷ ᱛᱮᱠᱚ ᱛᱤᱸᱜᱩ ᱞᱮᱱᱟ, ᱩᱱᱠᱩᱣᱟᱜ ᱵᱤᱫᱽᱨᱳᱦᱚ ᱛᱮᱠᱚ ᱛᱤᱸᱜᱩ ᱞᱮᱱᱟ, ᱩᱱᱠᱩ ᱠᱚᱣᱟᱜ ᱡᱟᱭᱜᱟ ᱚᱸᱰᱮ ᱦᱩᱭᱩᱜᱼᱟ᱾ ᱟᱨ ᱛᱮᱦᱮᱧ ᱚᱱᱟ ᱞᱟᱹᱜᱤᱫ ᱛᱮ ᱱᱚᱣᱟ ᱠᱟᱛᱷᱟ ᱥᱚᱛᱚᱨᱠᱚ ᱮᱢᱟ ᱵᱚᱣᱟ᱾ ᱡᱚᱛᱚ ᱥᱟᱹᱨᱤ ᱠᱟᱛᱷᱟ ᱱᱚᱣᱟ ᱡᱤᱥᱩ ᱢᱟᱹᱥᱤ ᱞᱟᱹᱭ ᱠᱟᱜᱼᱟ ᱡᱮ, "ᱤᱧ ᱜᱮ ᱥᱟᱹᱨᱤᱭᱟᱜ ᱛᱮᱫ, ᱡᱤᱭᱚᱱ ᱛᱮᱫ ᱟᱨ ᱦᱚᱨ ᱛᱮᱫ᱾ ᱤᱧ ᱵᱮᱜᱚᱨ ᱚᱦᱚᱜᱮ ᱟᱯᱮ ᱫᱚ ᱵᱟᱵᱟ ᱴᱷᱮᱱ ᱯᱮ ᱥᱮᱴᱮᱨ ᱫᱟᱲᱮᱭᱟᱜᱼᱟ᱾" ᱡᱮᱛᱮ ᱵᱮᱲᱮ ᱱᱚᱣᱟ ᱫᱷᱟᱹᱨᱛᱤ ᱨᱮ ᱠᱷᱩᱫ ᱡᱤᱥᱩ ᱢᱟᱹᱥᱤ 2000 ᱥᱟᱞ ᱨᱮ ᱱᱚᱣᱟ ᱨᱮᱭᱟᱜ ᱥᱚᱢᱟᱫᱷᱟᱱ ᱮ ᱮᱢ ᱟᱠᱟᱫ, ᱛᱮᱦᱮᱧ ᱢᱟᱱᱣᱟ ᱟᱨ ᱚᱠᱟᱨᱮ ᱵᱟᱧᱪᱟᱣ ᱞᱟᱹᱜᱤᱫ ᱛᱮᱵᱚ ᱫᱟᱬᱟᱱᱟ? ᱠᱷᱩᱫ ᱡᱤᱥᱩ ᱢᱟᱹᱥᱤ ᱡᱮᱛᱮ ᱵᱮᱲᱮ ᱱᱚᱣᱟ ᱠᱟᱛᱷᱟ ᱵᱟᱧᱪᱟᱣ ᱨᱮᱭᱟᱜ ᱡᱚᱛᱚᱣᱟᱜ ᱥᱚᱢᱟᱫᱷᱟᱱ ᱮ ᱮᱢ ᱟᱠᱟᱫ, ᱛᱮᱦᱮᱧ ᱟᱵᱚ ᱠᱚ ᱚᱠᱟ ᱢᱚᱱᱫᱤᱨ ᱵᱚ ᱪᱟᱞᱟᱜᱼᱟ? ᱚᱠᱟ ᱫᱤᱥᱚᱢ ᱵᱚ ᱪᱟᱞᱟᱜᱼᱟ? ᱟᱨ ᱪᱮᱫ ᱵᱚ ᱪᱤᱠᱟᱹᱭᱟ ᱡᱮ ᱛᱮᱦᱮᱧ ᱵᱟᱧᱪᱟᱣ ᱵᱚ ᱧᱟᱢᱟ ᱢᱮᱱᱛᱮ? ᱠᱮᱵᱚᱞ ᱡᱤᱥᱩ ᱢᱟᱹᱥᱤ ᱱᱚᱣᱟ ᱠᱟᱛᱷᱟᱭ ᱞᱟᱹᱭ ᱠᱟᱜᱼᱟ, "ᱟᱯᱮ ᱫᱚ ᱤᱧ ᱨᱮᱱ ᱥᱚᱱᱚᱛ ᱢᱩᱫᱽᱨᱤ ᱠᱟᱱᱟ ᱯᱮ, ᱟᱯᱮ ᱨᱮ ᱤᱧᱤᱧ ᱛᱟᱦᱮᱱᱟ᱾" ᱱᱚᱣᱟ ᱠᱟᱛᱷᱟ ᱡᱤᱥᱩ ᱢᱟᱹᱥᱤ ᱨᱚᱲ ᱠᱟᱜᱼᱟ᱾ ᱛᱮᱦᱮᱧ ᱠᱷᱩᱫ ᱟᱵᱚ ᱡᱩᱫᱤ ᱟᱵᱚ ᱛᱮᱦᱮᱧ ᱡᱤᱥᱩ ᱢᱟᱹᱥᱤ ᱟᱵᱚᱣᱟᱜ ᱚᱱᱛᱚᱨ ᱨᱮ ᱥᱛᱷᱟᱱ ᱵᱚ ᱮᱢᱟᱭᱟ, ᱢᱮᱱᱠᱷᱟᱱ ᱩᱱᱤᱭᱮ ᱛᱟᱦᱮᱱᱟᱭ ᱟᱨ ᱩᱱᱤ ᱟᱵᱚ ᱥᱟᱶ ᱨᱮ ᱛᱟᱦᱮᱱᱟᱭ ᱟᱨ ᱡᱟᱭᱡᱩᱜᱽ ᱫᱷᱟᱹᱵᱤᱡ ᱩᱱᱤ ᱫᱚ ᱟᱵᱚᱣᱟᱜ ᱥᱟᱶ ᱨᱮ ᱛᱟᱦᱮᱱᱟᱭ᱾ ᱚᱱᱟ ᱞᱟᱹᱜᱤᱫ ᱛᱮ ᱯᱨᱚᱵᱷᱩ ᱟᱵᱚ ᱠᱚ ᱥᱟᱱᱟᱢ ᱠᱚ ᱱᱚᱣᱟ ᱱᱮᱦᱚᱨ, ᱱᱚᱣᱟ ᱟᱛᱟᱝ ᱫᱟᱨᱟᱢ ᱞᱟᱹᱜᱤᱫ ᱛᱮ ᱟᱡ ᱛᱮᱦᱮᱧ ᱟᱵᱚᱣᱟᱜ ᱫᱩᱣᱟᱹᱨ, ᱟᱵᱚᱣᱟᱜ ᱦᱨᱫᱚᱭ ᱨᱩᱯᱚᱠ ᱫᱩᱣᱟᱹᱨ ᱨᱮ ᱩᱱᱤ ᱫᱚᱭ ᱴᱷᱚᱠ ᱴᱷᱚᱠᱮᱜᱼᱟ ᱟᱨ ᱡᱷᱤᱡ ᱞᱮᱠᱷᱟᱱ ᱜᱮ ᱩᱱᱤ ᱫᱚᱭ ᱵᱚᱞᱚᱱᱟ ᱟᱨ ᱟᱵᱚ ᱥᱟᱶ ᱡᱟᱭᱡᱩᱜᱽ ᱦᱟᱹᱵᱤᱡ ᱩᱱᱤ ᱫᱚ ᱟᱵᱚ ᱥᱟᱶ ᱨᱮ ᱛᱟᱦᱮᱱᱟ᱾ ᱟᱨ ᱩᱱᱤ ᱫᱚ ᱛᱮᱦᱮᱧ ᱱᱚᱣᱟ ᱫᱷᱟᱹᱨᱛᱤ ᱨᱮ ᱟᱹᱭᱩᱨ ᱵᱚᱣᱟᱭ ᱚᱠᱟ ᱞᱮᱠᱟ ᱵᱚ ᱛᱟᱲᱟᱢᱟ ᱢᱮᱱᱛᱮ᱾ ᱱᱚᱣᱟ ᱥᱚᱫᱚᱨ ᱯᱩᱛᱷᱤ ᱵᱟᱭᱵᱮᱞ ᱱᱚᱣᱟ ᱠᱟᱛᱷᱟᱭ ᱥᱚᱫᱚᱨᱟ᱾ ᱟᱨ ᱚᱱᱟᱛᱮ ᱥᱚᱢᱚᱭ ᱚᱠᱛᱚ ᱢᱮᱱᱟᱜ ᱨᱮᱜᱮ, ᱟᱹᱣᱨᱤ ᱱᱚᱣᱟ ᱫᱷᱟᱹᱨᱛᱤ ᱨᱮ ᱟᱵᱚ ᱠᱚᱵᱚ ᱡᱟᱹᱯᱤᱫ ᱨᱮᱜᱮ, ᱵᱟᱝᱢᱟ ᱟᱵᱚ ᱟᱹᱣᱨᱤ ᱵᱚ ᱜᱩᱡᱩᱜ ᱨᱮᱜᱮ ᱱᱚᱣᱟ ᱥᱚᱴᱷᱤᱠ ᱤᱥᱚᱨᱟᱜ ᱵᱷᱟᱜᱮ ᱥᱚᱢᱵᱟᱫ, ᱵᱟᱝᱢᱟ ᱵᱟᱧᱪᱟᱣ ᱨᱮᱭᱟᱜ ᱠᱟᱛᱷᱟ ᱟᱨ ᱥᱟᱹᱨᱤ ᱤᱥᱚᱨ ᱵᱟᱪᱷᱟᱣ ᱨᱮᱭᱟᱜ ᱚᱠᱛᱚ ᱠᱟᱱᱟ᱾ ᱛᱮᱦᱮᱧ ᱚᱱᱟᱛᱮ ᱱᱮᱦᱚᱨ ᱠᱟᱱᱟ, ᱱᱚᱣᱟ ᱵᱷᱤᱰᱤᱭᱳ ᱡᱟᱦᱟᱸ ᱛᱤᱱᱟᱹᱜ ᱜᱮ ᱵᱚᱭᱦᱟ ᱢᱤᱥᱨᱟ ᱠᱚ ᱢᱩᱪᱟᱹᱫ ᱫᱷᱟᱹᱵᱤᱡ ᱯᱮ ᱟᱸᱡᱚᱢ ᱟᱠᱟᱫ, ᱛᱚ ᱢᱤᱫ ᱡᱮᱠᱷᱟ ᱟᱯᱮᱭᱟᱜ ᱢᱚᱱᱮ ᱠᱷᱚᱱᱟᱜ, ᱟᱯᱮᱭᱟᱜ ᱦᱨᱫᱚᱭ ᱠᱷᱚᱱᱟᱜ ᱵᱟᱭᱵᱮᱞ ᱯᱟᱲᱦᱟᱣ ᱞᱟᱹᱜᱤᱫ ᱛᱮ ᱠᱩᱨᱩᱢᱩᱴᱩᱭ ᱯᱮ, ᱵᱟᱭᱵᱮᱞᱟᱜ ᱠᱟᱛᱷᱟ ᱵᱩᱡᱷᱟᱹᱣ ᱞᱟᱹᱜᱤᱫ ᱛᱮ ᱪᱮᱥᱴᱟᱭ ᱯᱮ᱾ ᱛᱮᱦᱮᱧ ᱟᱭᱢᱟ ᱦᱚᱲ ᱟᱭᱢᱟ ᱯᱨᱚᱠᱟᱨ ᱠᱚ ᱨᱚᱲᱟ᱾ ᱛᱮᱦᱮᱧ ᱱᱚᱝᱠᱟ ᱫᱚ ᱪᱮᱫ ᱜᱮᱭᱟᱱᱤ ᱵᱳᱭᱜᱟᱱᱤᱠ ᱠᱚ ᱛᱮᱦᱮᱧ ᱵᱟᱭᱵᱮᱞ ᱵᱟᱠᱚ ᱵᱩᱡᱷᱟᱹᱣ ᱫᱟᱲᱮᱭᱟᱜ ᱠᱟᱱᱟ ᱡᱮ ᱱᱚᱰᱮ ᱫᱚ ᱪᱮᱫ ᱚᱞ ᱟᱠᱟᱱᱟ᱾ ᱢᱮᱱᱠᱷᱟᱱ ᱢᱩᱨᱩᱠᱷ ᱠᱚᱦᱚᱸ ᱛᱮᱦᱮᱧ ᱤᱥᱚᱨ ᱵᱟᱵᱟᱭ ᱵᱟᱪᱷᱟᱣ ᱟᱠᱟᱫ ᱠᱚᱣᱟ, ᱩᱱᱠᱩ ᱥᱚᱴᱷᱤᱠ ᱠᱟᱛᱷᱟ ᱠᱚ ᱵᱩᱡᱷᱟᱹᱣ ᱫᱟᱲᱮᱭᱟᱜ ᱠᱟᱱᱟ ᱡᱮ ᱥᱟᱹᱨᱤᱜᱮ ᱤᱥᱚᱨ ᱫᱚ ᱟᱡᱟᱜ ᱡᱳᱡᱚᱱᱟ ᱚᱠᱟ ᱞᱮᱠᱟᱛᱮ ᱥᱚᱫᱚᱨ ᱟᱠᱟᱫᱟᱭ᱾ ᱥᱟᱹᱨᱤ ᱛᱮᱫ ᱥᱚᱫᱚᱨ ᱫᱚ ᱠᱮᱵᱚᱞ ᱵᱟᱭᱵᱮᱞ ᱨᱮ ᱥᱚᱫᱚᱨ ᱟᱠᱟᱱᱟ ᱡᱮ ᱤᱥᱚᱨ ᱫᱚ ᱚᱠᱚᱭ ᱠᱟᱱᱟᱭ ᱟᱨ ᱤᱥᱚᱨᱟᱜ ᱠᱟᱹᱢᱤ ᱚᱠᱟ ᱞᱮᱠᱟᱭ ᱥᱚᱫᱚᱨ ᱟᱠᱟᱫ, ᱥᱟᱱᱟᱢᱟᱜ ᱵᱤᱥᱚᱭ ᱠᱮᱵᱚᱞ ᱵᱟᱭᱵᱮᱞ ᱨᱮ ᱥᱚᱫᱚᱨ ᱟᱠᱟᱫ᱾ ᱱᱚᱣᱟ ᱫᱷᱟᱹᱨᱛᱤ ᱢᱩᱪᱟᱹᱫ ᱫᱤᱱ ᱨᱮ ᱪᱮᱫ ᱮ ᱪᱤᱠᱟᱹᱭᱟ ᱟᱨ ᱚᱱᱟ ᱯᱚᱨᱮᱛᱮ ᱪᱮᱫ ᱞᱮᱠᱟ ᱱᱚᱣᱟ ᱫᱷᱟᱹᱨᱛᱤ ᱨᱮᱱ ᱮᱱᱛᱮ ᱢᱟᱱᱣᱟ ᱠᱚ ᱥᱟᱞᱟᱜ ᱛᱮ ᱩᱱᱤᱭᱟᱜ ᱥᱩᱞᱩᱠ ᱥᱛᱷᱟᱯᱚᱱᱚᱜᱼᱟ, ᱚᱱᱟ ᱥᱟᱱᱟᱢᱟᱜ ᱠᱚ ᱩᱱᱤ ᱫᱚᱭ ᱵᱮᱱᱟᱣ ᱟᱠᱟᱫ᱾ ᱟᱵᱚ ᱫᱚ ᱡᱟᱭᱡᱩᱜᱽ ᱞᱟᱹᱜᱤᱫ ᱛᱮ ᱵᱮᱱᱟᱣ ᱟᱠᱟᱫ ᱵᱚᱣᱟᱭ, ᱠᱮᱵᱚᱞ ᱱᱚᱰᱮ ᱚᱞᱯᱚ ᱫᱤᱱ ᱞᱟᱹᱜᱤᱫ ᱫᱚ ᱵᱟᱝᱟ᱾ ᱚᱱᱟᱛᱮ ᱡᱟᱱᱣᱟᱨ ᱥᱮ ᱯᱩᱥᱤ ᱥᱮ ᱨᱚᱴᱮ ᱚᱱᱠᱟᱱ ᱡᱤᱵᱚᱱ ᱫᱚ ᱵᱟᱵᱚ ᱧᱟᱢᱟ, ᱢᱮᱱᱠᱷᱟᱱ ᱵᱤᱪᱟᱹᱨ ᱨᱮᱭᱟᱜ ᱢᱤᱫᱴᱟᱝ ᱵᱷᱚᱭᱚᱝᱠᱚᱨ ᱛᱟᱺᱜᱤ ᱨᱮᱵᱚ ᱛᱟᱦᱮᱱᱟ ᱡᱩᱫᱤ ᱡᱤᱥᱩ ᱢᱟᱹᱥᱤ ᱨᱮ ᱛᱮᱦᱮᱧ ᱵᱟᱵᱚ ᱦᱤᱡᱩᱜ ᱠᱟᱱᱟ, ᱵᱟᱵᱚ ᱯᱟᱹᱛᱭᱟᱹᱣ ᱠᱟᱱᱟ᱾ ᱱᱚᱣᱟ ᱜᱮ ᱡᱚᱛᱚ ᱠᱷᱚᱱᱟᱜ ᱢᱟᱨᱟᱝ ᱵᱷᱟᱜᱮ ᱥᱚᱢᱵᱟᱫ ᱠᱟᱱᱟ ᱥᱟᱱᱟᱢ ᱫᱷᱟᱹᱨᱛᱤ ᱢᱟᱱᱣᱟ ᱠᱚ ᱞᱟᱹᱜᱤᱫ᱾